ᱚᱱᱚᱬᱦᱮ ᱠᱟᱛᱮᱭ ᱟᱸᱡᱚᱢ ᱟᱵᱚᱱ ᱠᱟᱱᱟᱭ ᱜᱩᱦᱤᱨᱟᱢ ᱠᱤᱥᱠᱩ᱾ ᱚᱱᱚᱬᱦᱮ ᱯᱚᱫᱜᱟ ᱫᱷᱤᱨᱤ᱾ ᱦᱚᱨᱚᱯᱯᱟ ᱥᱚᱥᱱᱚ ᱨᱮ ᱱᱤᱛ ᱦᱚᱸ ᱠᱷᱮᱛ ᱪᱚ ᱥᱟᱨᱮᱡ ᱫᱟᱞᱟᱱ ᱫᱷᱤᱨᱤ ᱜᱷᱚᱞᱴᱟᱣ ᱵᱟᱰᱟᱭ ᱠᱟᱱ ᱜᱮᱭᱟ᱾ ᱢᱤᱫ ᱵᱟᱨ ᱜᱷᱟᱥ ᱠᱚᱭᱚᱜ ᱨᱟᱠᱟᱵ ᱨᱮᱭᱟᱜ ᱮ ᱨᱤᱠᱟᱹᱭᱟᱭ᱾ ᱯᱟᱹᱦᱤᱞ ᱞᱮᱠᱟᱜᱮ ᱨᱟᱦᱞᱟ ᱫᱟᱹᱲ ᱟᱠᱟᱫᱟᱭ ᱵᱚᱦᱚᱜ ᱪᱮᱛᱟᱱ ᱛᱮ᱾ ᱜᱷᱟᱱᱮ ᱫᱚ ᱦᱮᱸᱫᱮ ᱨᱤᱢᱤᱞ ᱛᱮ ᱫᱟᱯᱟᱞ ᱦᱚᱪᱚᱜᱼᱟᱭ ᱥᱤᱧ ᱪᱟᱸᱫᱚ᱾ ᱦᱚᱲ ᱨᱟᱯᱟᱜ ᱥᱟᱥᱚᱱ ᱨᱮ ᱱᱤᱛ ᱟᱬᱜᱚ ᱟᱠᱟᱱᱟ ᱱᱤᱥᱩᱱ ᱧᱩᱛᱟᱹᱛ᱾ ᱛᱮᱫᱮᱡ ᱫᱟᱱᱟᱝ ᱟᱠᱟᱱᱟ ᱢᱚᱦᱮᱱᱡᱚ ᱫᱟᱲᱚ ᱛᱨᱩᱭ ᱛᱮ᱾ ᱫᱤᱱᱚᱢᱟᱱ ᱛᱤᱠᱤᱱ ᱵᱮᱲᱟ ᱠᱚᱠᱚᱨᱮ ᱯᱟᱸᱡᱟᱭᱮᱫᱟ ᱛᱮᱫᱮᱡ᱾ ᱩᱢᱩᱞ ᱯᱟᱥᱱᱟᱣ ᱟᱠᱟᱱ ᱦᱟᱱᱛᱮ ᱱᱟᱛᱮ ᱡᱟᱞᱟᱢ ᱵᱟᱨᱟᱠ᱾ ᱟᱹᱫᱤᱵᱟᱹᱥᱤ ᱠᱚᱠᱚ ᱟᱫᱚᱜ ᱠᱟᱱᱟ ᱟᱹᱫᱤᱵᱟᱹᱥᱤ ᱠᱚᱣᱟᱜ ᱩᱢᱩᱞ ᱛᱮ᱾ ᱥᱤᱱᱫᱷᱩ ᱱᱟᱹᱭ ᱨᱮ ᱵᱚᱦᱮᱞ ᱢᱟᱨᱪᱟ ᱟᱠᱟᱱᱟ ᱥᱟᱢᱟᱱᱚᱢ ᱥᱟᱶᱛᱟ᱾ ᱵᱟᱹᱞᱤ ᱠᱷᱚᱱ ᱵᱮᱨᱮᱫ ᱠᱟᱛᱮ ᱵᱷᱚᱴᱚᱜ ᱨᱮᱭᱟᱜ ᱮ ᱨᱤᱠᱟᱹᱭᱟ ᱫᱷᱤᱨᱤ᱾ ᱵᱷᱤᱫᱟᱹᱣ ᱟᱠᱟᱱ ᱛᱟᱲᱟᱢ ᱯᱟᱸᱡᱟ ᱪᱷᱤᱞᱠᱟᱹᱣ ᱫᱟᱜ ᱛᱮ᱾ ᱮᱱᱦᱚᱸ ᱥᱟᱜᱟᱞ ᱥᱟᱜᱟᱞ ᱥᱟᱸᱦᱮᱫ ᱱᱤᱛ ᱦᱚᱸ ᱛᱟᱨᱠᱚᱜ ᱠᱟᱱ ᱜᱮᱭᱟ ᱠᱚᱲᱟᱢ ᱨᱮ, ᱛᱟᱨᱠᱚᱜ ᱠᱟᱱ ᱜᱮᱭᱟ ᱵᱤᱨ ᱵᱩᱨᱩ ᱜᱟᱰᱟ ᱢᱩᱰᱩ ᱫᱷᱤᱨᱤ ᱜᱷᱩᱴᱩ ᱡᱟᱦᱮᱨ ᱜᱟᱲ ᱨᱮ᱾ ᱠᱷᱚᱸᱰᱮ ᱠᱚᱠᱚᱭ ᱠᱟᱱᱟ ᱢᱟᱭᱟᱢ, ᱵᱟᱸᱠᱷᱮᱲ ᱧᱚᱦᱚᱲᱮ ᱧᱚᱦᱚᱲ᱾ ᱰᱟᱱ ᱰᱷᱟᱠᱤ ᱰᱟᱸᱵᱩᱨᱮ ᱨᱩᱠᱩᱭᱮᱫᱟ ᱚᱠᱚᱭ? ᱵᱩᱨᱩ ᱪᱮᱛᱟᱱ ᱫᱷᱤᱨᱤ ᱚᱲᱟᱜ ᱫᱚᱞᱚᱵ ᱫᱚᱞᱚᱵ ᱞᱟᱲᱟᱜ᱾ ᱯᱷᱮᱨ ᱠᱟᱹᱴᱤ ᱵᱷᱤᱞᱠᱤ ᱛᱮ ᱚᱱᱟ ᱰᱟᱸᱵᱩᱨ ᱟᱫ ᱮᱱᱟ ᱟᱪᱠᱟ ᱜᱮ ᱜᱟᱲ ᱛᱟᱞᱟ ᱠᱷᱚᱱ᱾ ᱩᱠᱩ ᱦᱟᱢᱮᱴ ᱠᱟᱛᱮ ᱟᱹᱭᱫᱟᱹᱨ ᱠᱚ ᱵᱟᱹᱭᱥᱟᱹᱣ ᱮᱫᱟ ᱵᱟᱹᱪᱠᱟᱹᱨ ᱚᱱᱟ ᱰᱟᱸᱵᱩᱨ ᱪᱮᱛᱟᱱ᱾ ᱰᱟᱸᱵᱩᱨ ᱠᱚ ᱨᱩᱠᱩᱭᱮᱫᱟ ᱵᱟᱹᱪᱠᱟᱹᱨ, ᱟᱹᱫᱤᱵᱟᱹᱥᱤ ᱠᱚ ᱮᱱᱮᱡ ᱠᱟᱱ᱾ ᱰᱟᱵᱟᱰᱩᱵᱩ ᱰᱟᱵᱟᱰᱩᱵᱩ ᱥᱟᱰᱮ ᱠᱟᱱᱟ ᱰᱟᱸᱵᱩᱨ᱾ ᱥᱟᱹᱨᱤᱜᱮ ᱥᱟᱰᱮ ᱠᱟᱱᱟ ᱨᱟᱹᱥᱠᱟᱹ ᱫᱩᱠ ᱨᱟᱹᱲ ᱛᱮ ᱛᱟᱨᱠᱚᱜ ᱠᱟᱱᱟ ᱞᱩᱛᱩᱨ ᱨᱮ᱾ ᱠᱚᱲᱟᱢ ᱨᱮ ᱫᱟᱯᱟᱞ ᱟᱠᱟᱱᱟ ᱫᱷᱤᱨᱤ, ᱯᱚᱥᱟᱜ ᱠᱟᱛᱮᱫ ᱯᱷᱚᱴᱮᱞ ᱨᱟᱠᱟᱵ ᱠᱟᱱᱟ ᱢᱟᱭᱟᱢ ᱨᱮ᱾ ᱟᱸᱠᱟᱣ ᱢᱮᱱᱟᱜ ᱢᱤᱫ ᱪᱤᱛᱟᱹᱨ᱾ ᱪᱟᱭᱜᱟᱲ, ᱪᱟᱢᱯᱟᱜᱟᱲ, ᱵᱟᱫᱚᱞᱤ ᱠᱚᱭᱰᱟ ᱮᱢᱟᱱ ᱮᱢᱟᱱ᱾ ᱚᱱᱚᱬᱦᱮ ᱚᱠᱛᱚ ᱢᱤᱫ ᱫᱤᱱ ᱦᱤᱡᱩᱜᱼᱟ ᱱᱤᱦᱟᱹᱛ᱾ ᱢᱤᱫ ᱫᱤᱱ ᱛᱟᱨᱟᱥᱤᱧ ᱵᱮᱲᱟ ᱟᱸᱡᱚᱢ ᱠᱮᱜᱼᱟᱹᱧ ᱢᱤᱫ ᱰᱚᱜᱚᱨ᱾ ᱵᱮᱲᱟ ᱩᱱᱫᱚ ᱡᱷᱟᱜ ᱟᱠᱟᱫᱟᱭ ᱯᱩᱪᱷᱤᱢ ᱱᱟᱠᱷᱟ ᱨᱮᱭᱟᱜ ᱜᱟᱱᱟᱰᱮ᱾ ᱥᱮᱸᱜᱮᱞ ᱟᱨᱟᱜ ᱨᱟᱸᱜᱟᱣᱱᱟ ᱨᱟᱦᱟᱛᱮ ᱨᱚᱲᱟᱠᱚ ᱚᱠᱚᱭ ᱪᱚ ᱠᱷᱟᱯᱟᱭ ᱠᱷᱚᱯᱚᱭ᱾ ᱚᱱᱟ ᱛᱟᱞᱟ ᱠᱷᱚᱱ ᱜᱮ ᱟᱸᱡᱚᱢ ᱦᱤᱡᱩᱜᱼᱟ ᱞᱟᱹᱵᱤᱫ ᱨᱚᱲ᱾ ᱢᱤᱫ ᱥᱟᱸᱜᱷᱟᱨᱤᱭᱟᱹ ᱱᱮᱦᱚᱨ ᱟᱲᱟᱝ ᱛᱮ ᱟᱹᱰᱤ ᱦᱟᱦᱟᱲᱟ ᱜᱮ ᱠᱩᱠᱞᱤᱭᱮ ᱫᱚᱦᱚᱭ, ᱪᱮᱫᱟᱜ ᱯᱮ ᱟᱠᱚᱴ ᱟᱠᱟᱫᱟ ᱦᱚᱨ? ᱤᱧᱟᱜ ᱛᱟᱲᱟᱢ ᱰᱟᱦᱟᱨ ᱨᱮ ᱟᱯᱮ ᱫᱚ ᱚᱠᱚᱭ? ᱨᱟᱨᱟᱜ ᱠᱟᱱ ᱜᱮᱭᱟᱭ ᱰᱷᱤᱯᱪᱩᱭ ᱪᱮᱬᱮ ᱱᱤᱥᱩᱱ ᱰᱟᱹᱨ ᱨᱮ ᱟᱵ ᱠᱟᱛᱮ᱾ ᱦᱮᱸᱫᱮ ᱥᱟᱠᱟᱢ ᱨᱮ ᱧᱩᱛᱟᱹᱛᱮ ᱚᱡᱚᱜ ᱡᱚᱝ ᱠᱟᱱᱟ ᱠᱩᱪᱞᱟᱹ ᱫᱟᱨᱮ᱾ ᱟᱹᱰᱤ ᱥᱟᱺᱜᱤᱧ ᱨᱮ ᱵᱚᱦᱚᱜ ᱛᱩᱞ ᱠᱟᱛᱮ ᱠᱚᱭᱚᱜ ᱟᱠᱟᱫᱟᱭ ᱛᱟᱞᱮ ᱫᱟᱨᱮ᱾ ᱛᱩᱠᱟᱹᱨᱮ ᱪᱮᱬᱮ ᱮᱸᱜᱟ ᱚᱵᱚᱨ ᱠᱟᱛᱮ ᱜᱷᱟᱥᱟᱣ ᱮᱫᱟᱭ ᱵᱤᱞᱤ᱾ ᱥᱮᱛᱟᱜ ᱠᱷᱚᱱᱮ ᱚᱰᱚᱠ ᱟᱠᱟᱱᱟ ᱟᱹᱰᱤᱭᱟᱹ ᱪᱮᱬᱮ ᱡᱤᱵᱠᱟᱹ ᱞᱟᱹᱜᱤᱫ᱾ ᱱᱤᱥᱩᱱ ᱧᱩᱛᱟᱹᱛ ᱯᱟᱨᱚᱢ ᱠᱟᱛᱮ ᱢᱤᱫ ᱚᱠᱛᱮ ᱢᱟᱨᱥᱟᱞᱚᱜᱼᱟ ᱫᱷᱟᱹᱨᱛᱤ᱾ ᱡᱟᱸᱜᱮ ᱥᱟᱯᱷᱟ ᱠᱟᱛᱮ ᱯᱟᱸᱡᱟ ᱧᱟᱢᱟᱠᱚ ᱢᱤᱫ ᱫᱤᱱ ᱩᱱᱠᱩ ᱟᱥᱨᱟᱭ᱾ ᱵᱟᱝ ᱟᱸᱡᱚᱢᱚᱜᱼᱟ ᱠᱷᱟᱯᱟᱭ ᱠᱷᱚᱯᱚᱭ, ᱵᱟᱝ ᱟᱸᱡᱚᱢᱚᱜᱼᱟ ᱢᱚᱴᱟ ᱢᱚᱴᱟ ᱨᱚᱲ᱾ ᱵᱤᱞᱤ ᱠᱷᱚᱱ ᱚᱰᱚᱠ ᱠᱟᱛᱮ ᱡᱮᱠᱷᱚᱱ ᱠᱚᱭᱚᱜ ᱯᱷᱟᱨᱪᱟᱭᱟᱠᱚ ᱪᱮᱬᱮ ᱦᱚᱯᱚᱱ, ᱩᱱ ᱧᱮᱞᱟᱠᱚ ᱯᱩᱵ ᱱᱟᱠᱷᱟ ᱠᱷᱚᱱ ᱥᱟᱥᱟᱝ ᱚᱡᱚᱜ ᱠᱟᱛᱮ ᱨᱟᱠᱟᱵ ᱠᱟᱱᱟᱭ ᱵᱮᱲᱟ᱾ ᱚᱱᱚᱬᱦᱮ ᱫᱚ ᱚᱬᱦᱮ ᱠᱟᱛᱮ ᱟᱨᱛᱤᱭᱟᱜ ᱵᱚᱱᱟᱭ ᱜᱩᱦᱤᱨᱟᱢ ᱠᱤᱥᱠᱩ᱾